ᱥᱟᱱᱟᱢ ᱜᱟᱛᱮ ᱠᱚ ᱡᱚᱦᱟᱨ ᱜᱮ, ᱟᱨ HM Soren YouTube channel ᱨᱮᱧ ᱥᱟᱹᱜᱩᱱ ᱫᱟᱨᱟᱢ ᱯᱮᱭᱟ᱾ ᱜᱟᱛᱮ ᱠᱚ, ᱛᱤᱦᱤᱧ ᱫᱚᱵᱚᱱ ᱵᱟᱲᱟᱭᱟ ᱱᱚᱣᱟ ᱵᱷᱤᱰᱤᱭᱳ ᱨᱮᱫᱚ, ᱡᱟᱦᱟᱸ ᱫᱚ ᱫᱩᱢᱠᱟ ᱨᱮ ᱥᱮᱨᱢᱟ ᱯᱟᱹᱨᱤ ᱯᱷᱤᱞᱢ 24 ᱯᱷᱮᱵᱽᱨᱩᱣᱟᱨᱤ ᱠᱷᱚᱱ 7 ᱢᱟᱨᱪ ᱫᱷᱟᱹᱵᱤᱡ ᱞᱟᱜᱟᱣ ᱠᱟᱱ ᱛᱟᱦᱮᱸᱜᱼᱟ, ᱭᱟᱱᱤ ᱠᱤ ᱛᱤᱦᱤᱧ 7 ᱛᱟᱹᱨᱤᱠᱷ ᱠᱟᱱᱟ᱾ ᱛᱚ ᱜᱟᱛᱮ ᱠᱚ, ᱟᱨ ᱫᱚᱥᱨᱟ ᱚᱠᱟ ᱥᱤᱱᱮᱢᱟ ᱨᱮ ᱞᱟᱜᱟᱜᱼᱟ ᱟᱵᱚ ᱡᱷᱟᱲᱠᱷᱚᱸᱰ ᱨᱮ? ᱛᱚ ᱜᱟᱛᱮ ᱠᱚ, ᱱᱚᱣᱟ ᱨᱮᱱᱟᱜ ᱟᱯᱰᱮᱴ ᱜᱤᱧ ᱵᱟᱲᱟᱭ ᱦᱚᱪᱚ ᱯᱮᱭᱟ, ᱡᱟᱦᱟᱸ ᱫᱚ ᱠᱩᱱᱟᱞ ᱵᱟᱥᱠᱮ ᱥᱟᱶᱛᱮᱧ ᱜᱟᱞᱢᱟᱨᱟᱣ ᱠᱟᱫᱟ ᱤᱧ ᱯᱷᱳᱱ ᱛᱮ᱾ ᱛᱚ ᱜᱟᱛᱮ ᱠᱚ, ᱩᱱᱤᱭ ᱞᱟᱹᱭ ᱠᱟᱫᱟ, ᱟᱨ ᱱᱚᱣᱟ ᱠᱚᱞ ᱨᱮᱠᱚᱨᱰ ᱟᱸᱡᱚᱢ ᱛᱟᱵᱚᱱ ᱯᱮ, ᱮᱦᱚᱵ ᱠᱷᱚᱱ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱚᱸᱰᱮ ᱱᱚᱣᱟ ᱥᱮᱨᱢᱟ ᱯᱟᱹᱨᱤ ᱯᱷᱤᱞᱢ ᱧᱮᱞ ᱯᱮ ᱪᱟᱞᱟᱣ ᱫᱟᱲᱮᱭᱟᱜᱼᱟ᱾ ᱛᱚᱵᱮ ᱜᱟᱛᱮ ᱠᱚ, ᱵᱮᱜᱚᱨ ᱵᱤᱞᱚᱢ ᱛᱮ ᱫᱮᱞᱟ ᱵᱚᱱ ᱮᱛᱚᱦᱚᱵ ᱠᱟᱜ ᱜᱮ᱾ ᱦᱮᱸ, ᱵᱮᱥ ᱜᱮ᱾ ᱵᱮᱥ ᱵᱟᱲᱟ ᱜᱮ, ᱟᱢ ᱥᱮᱫ ᱜᱮ? ᱤᱧ ᱥᱮᱫ ᱠᱷᱚᱱ ᱦᱚᱸ ᱵᱮᱥ ᱜᱮ᱾ ᱚᱠᱟ ᱠᱷᱚᱱ ᱯᱷᱳᱱ ᱠᱟᱜᱼᱟ? ᱤᱧ ᱥᱤᱠᱟᱨᱤᱯᱟᱲᱟ ᱫᱩᱢᱠᱟ ᱥᱮᱫ ᱠᱷᱚᱡ᱾ ᱥᱤᱠᱟᱨᱤᱯᱟᱲᱟ ᱫᱩᱢᱠᱟ? ᱦᱮᱸ᱾ ᱟᱪᱪᱷᱟ, ᱟᱪᱪᱷᱟ, ᱦᱮᱸ, ᱢᱟ ᱨᱚᱲ ᱢᱮ᱾ ᱢᱮᱱᱫᱟᱹᱧ, ᱥᱮᱨᱢᱟ ᱯᱟᱹᱨᱤ ᱯᱷᱤᱞᱢ ᱫᱩᱢᱠᱟ ᱨᱮ ᱞᱟᱜᱟᱣᱱᱟ, ᱟᱨ ᱫᱩᱵᱟᱨᱟ ᱫᱚ ᱚᱠᱟᱨᱮ ᱞᱟᱜᱟᱜᱼᱟ? ᱞᱟᱜᱟᱣᱱᱟ, ᱛᱮᱦᱮᱧ ᱵᱷᱳᱨ ᱢᱮᱱᱟᱜᱼᱟ᱾ ᱟᱨ ᱪᱮᱫ ᱠᱚ ᱢᱮᱛᱟᱜᱼᱟ? ᱪᱮᱫ ᱢᱮᱱᱫᱟ, ᱛᱤᱥ ᱦᱟᱹᱵᱤᱡ ᱟᱨ ᱚᱠᱟᱨᱮ ᱞᱟᱜᱟᱜᱼᱟ? ᱮᱴᱟᱜ ᱨᱮ? ᱦᱮᱸ, ᱮᱴᱟᱜ ᱨᱮ ᱚᱠᱟᱨᱮ ᱞᱟᱜᱟᱣ ᱫᱟᱲᱮ ᱠᱚᱜᱼᱟ? ᱮᱴᱟᱜ ᱨᱮᱫᱚ ᱱᱟᱦᱟᱜ ᱱᱤᱛᱚᱜ ᱫᱚ ᱯᱷᱟᱭᱱᱟᱞ ᱵᱟᱹᱱᱩᱜᱼᱟ᱾ ᱵᱟᱨᱦᱟᱨᱣᱟ, ᱡᱟᱢᱛᱟᱲᱟ, ᱱᱚᱣᱟ ᱠᱚᱨᱮ ᱜᱮ ᱢᱮᱱᱟᱜᱼᱟ ᱴᱟᱨᱜᱮᱴ᱾ ᱟᱫᱚ ᱱᱟᱦᱟᱜ ᱵᱟᱝ ᱠᱚᱱᱯᱷᱟᱨᱢ ᱵᱟᱝ ᱦᱩᱭ ᱠᱟᱱᱟ ᱡᱟᱦᱟᱸ ᱨᱮ᱾ ᱟᱪᱪᱷᱟ, ᱟᱪᱪᱷᱟ, ᱠᱚᱱᱯᱷᱟᱨᱢ ᱵᱟᱝ ᱦᱩᱭ ᱠᱟᱱᱟ᱾ ᱦᱮᱸ, ᱵᱟᱨᱭᱟ ᱡᱟᱭᱜᱟ ᱜᱮ ᱞᱟᱜᱟᱜ ᱠᱟᱱᱟ, ᱵᱟᱨᱦᱟᱨᱣᱟ, ᱯᱮᱭᱟ ᱢᱮᱱᱟᱜᱼᱟ, ᱵᱟᱨᱦᱟᱨᱣᱟ, ᱥᱟᱦᱮᱵᱽᱜᱚᱸᱡᱽ ᱟᱨ ᱡᱟᱢᱛᱟᱲᱟ᱾ ᱟᱪᱪᱷᱟ, ᱟᱪᱪᱷᱟ᱾ ᱦᱮᱸ, ᱟᱨ ᱦᱩᱭ ᱫᱟᱲᱮᱭᱟᱜ ᱠᱷᱟᱱ ᱯᱟᱠᱩᱲᱤᱭᱟᱹ ᱥᱮᱫ ᱪᱟᱞᱟᱣ ᱫᱟᱲᱮᱭᱟᱜᱼᱟ, ᱢᱚᱦᱮᱥᱯᱩᱨ᱾ ᱯᱟᱠᱩᱲᱤᱭᱟᱹ ᱥᱮᱫ ᱵᱟᱝ? ᱦᱮᱸ᱾ ᱟᱪᱪᱷᱟ᱾ ᱤᱱᱟᱹ ᱠᱚᱨᱮ ᱜᱮ᱾ ᱤᱱᱟᱹ ᱠᱚᱨᱮ ᱜᱮ ᱞᱟᱜᱟᱣ ᱫᱟᱲᱮᱭᱟᱜᱼᱟ᱾ ᱦᱮᱸ᱾ ᱛᱚᱵᱮ ᱚᱠᱟᱨᱮ, ᱫᱩᱢᱠᱟ ᱨᱮᱜᱮ ᱢᱮᱱᱟᱢᱟ ᱱᱤᱛᱚᱜ ᱫᱚ? ᱦᱮᱸ? ᱫᱩᱢᱠᱟ ᱨᱮᱜᱮ? ᱦᱮᱸ, ᱫᱩᱢᱠᱟ ᱨᱮᱜᱮ᱾ ᱟᱪᱪᱷᱟ, ᱟᱪᱪᱷᱟ᱾ ᱟᱫᱚ ᱵᱚᱞᱮ ᱴᱷᱤᱠ ᱜᱮᱭᱟ᱾ ᱠᱟᱛᱷᱟ ᱫᱚ ᱟᱯᱰᱮᱴ ᱠᱚᱧ ᱮᱢ ᱵᱟᱲᱟ ᱟᱠᱚ ᱠᱟᱱᱟ ᱱᱤᱛᱚᱜ, ᱟᱸᱡᱚᱢ? ᱦᱮᱸ? ᱟᱯᱰᱮᱴ ᱠᱚᱧ ᱮᱢ ᱵᱟᱲᱟ ᱟᱠᱚ ᱠᱟᱱᱟ ᱥᱮᱨᱢᱟ ᱯᱟᱹᱨᱤ ᱨᱮᱱᱟᱜ᱾ ᱦᱮᱸ, ᱮᱢᱟ ᱠᱚᱢ, ᱮᱢᱟ ᱠᱚᱢ᱾ ᱪᱮᱫ ᱟᱯᱰᱮᱴ ᱮᱢᱟ ᱠᱚᱣᱟ? ᱵᱚᱞᱮ ᱞᱟᱹᱭ ᱵᱟᱲᱟ ᱟᱠᱚ ᱠᱟᱱᱟ ᱵᱚᱞᱮ ᱱᱚᱝᱠᱟ ᱱᱚᱝᱠᱟ ᱟᱹᱰᱤ ᱢᱚᱸᱡᱽ ᱜᱮᱭᱟ ᱯᱷᱤᱞᱢ᱾ ᱦᱮᱸ, ᱦᱮᱸ, ᱴᱷᱤᱠ ᱜᱮᱭᱟ᱾ ᱧᱮᱞ ᱠᱮᱫᱟᱢ ᱯᱷᱤᱞᱢ? ᱟᱹᱰᱤ ᱱᱟᱯᱟᱭ ᱜᱮᱭᱟ ᱯᱷᱤᱞᱢ, ᱱᱚᱣᱟ ᱥᱮᱨᱢᱟ ᱯᱟᱹᱨᱤ ᱯᱷᱤᱞᱢ ᱧᱮᱞ ᱛᱟᱵᱚᱱ ᱯᱮ, ᱱᱚᱰᱮ ᱫᱩᱢᱠᱟ ᱨᱮ ᱞᱟᱜᱟᱣ ᱠᱟᱱᱟ᱾ ᱟᱫᱚ ᱱᱤᱛᱚᱜ ᱫᱚ ᱪᱟᱵᱟᱭᱮᱱᱟ, ᱛᱮᱦᱮᱧ ᱵᱷᱳᱨ ᱜᱮ ᱛᱟᱦᱮᱸ ᱠᱟᱱᱟ᱾ ᱦᱮᱸ, ᱵᱚᱞᱮ ᱟᱨᱦᱚᱸ ᱵᱚᱞᱮ ᱚᱠᱟᱨᱮ ᱞᱟᱜᱟᱜᱼᱟ ᱚᱱᱟ ᱵᱚᱞᱮ ᱵᱟᱰᱟᱭ ᱡᱚᱝ ᱠᱟᱱᱟ, ᱚᱱᱟ ᱟᱵᱟᱨ ᱟᱯᱰᱮᱴ ᱤᱧ ᱞᱟᱹᱭ ᱟᱠᱚᱣᱟ᱾ ᱛᱚᱵᱮ ᱜᱟᱛᱮ ᱠᱚ, ᱠᱚᱱᱟᱞ ᱫᱟᱭ ᱞᱟᱹᱭ ᱟᱸᱡᱚᱢᱟᱫ ᱵᱚᱱᱟ ᱱᱚᱣᱟ ᱥᱮᱨᱢᱟ ᱯᱟᱹᱨᱤ ᱯᱷᱤᱞᱢ ᱚᱠᱟ ᱠᱚᱨᱮ ᱞᱟᱜᱟᱜᱼᱟ᱾ ᱛᱚ ᱡᱟᱦᱟᱸ ᱫᱚ ᱦᱩᱭᱱᱟ, ᱢᱤᱫᱴᱮᱡ ᱫᱚ 1 ᱱᱚᱢᱵᱚᱨ ᱨᱮᱫᱚ ᱡᱟᱢᱛᱟᱲᱟ, ᱥᱟᱦᱮᱵᱽᱜᱚᱸᱡᱽ, ᱵᱟᱨᱦᱟᱲᱣᱟ ᱟᱨ ᱯᱟᱹᱠᱩᱲ᱾ ᱛᱚ ᱡᱟᱹᱥᱛᱤ ᱥᱟᱺᱜᱤᱧ ᱥᱟᱺᱜᱤᱧ ᱰᱤᱥᱴᱮᱱᱥ ᱠᱟᱱᱟ, ᱡᱟᱦᱟᱸ ᱫᱚ ᱤᱱᱡᱚᱭ ᱞᱟᱹᱜᱤᱫ ᱠᱚ ᱪᱟᱞᱟᱜᱼᱟ ᱠᱚᱲᱟ ᱠᱚ ᱠᱩᱲᱤ ᱠᱚ ᱞᱟᱹᱜᱤᱫ᱾ ᱚᱱᱟ ᱥᱮᱨᱢᱟ ᱯᱟᱹᱨᱤ ᱯᱷᱤᱞᱢ ᱧᱮᱞ ᱞᱟᱹᱜᱤᱫ ᱯᱮ ᱪᱟᱞᱟᱣ ᱫᱟᱲᱮᱭᱟᱜ ᱜᱮᱭᱟ᱾ ᱟᱨ ᱟᱯᱮ ᱥᱟᱦᱮᱵᱽᱜᱚᱸᱡᱽ ᱢᱟ, ᱡᱟᱦᱟᱸ ᱫᱚ ᱵᱷᱚᱜᱽᱱᱟᱰᱤ ᱟᱹᱛᱩ ᱥᱩᱨ ᱧᱚᱜ ᱜᱮᱭᱟ ᱥᱟᱦᱮᱵᱽᱜᱚᱸᱡᱽ ᱠᱷᱚᱡ, ᱛᱚ ᱚᱱᱛᱮ ᱦᱚᱸᱯᱮ ᱪᱟᱞᱟᱣ ᱫᱟᱲᱮᱭᱟᱜ ᱜᱮᱭᱟ᱾ ᱚᱱᱟ ᱠᱚ ᱡᱟᱦᱟᱸ ᱤᱛᱤᱦᱟᱥᱤᱠ ᱡᱟᱭᱜᱟ ᱯᱮ ᱧᱮᱞ ᱫᱟᱲᱮ ᱟᱹᱜᱩ ᱫᱟᱲᱮᱭᱟᱜ ᱜᱮᱭᱟ᱾ ᱛᱚ ᱜᱟᱛᱮ ᱠᱚ, ᱵᱮᱜᱚᱨ ᱵᱤᱞᱚᱢ ᱛᱮ ᱚᱱᱟ ᱥᱮᱨᱢᱟ ᱯᱟᱹᱨᱤ ᱯᱷᱤᱞᱢ ᱦᱚᱸ ᱧᱮᱧᱮᱞ ᱪᱟᱞᱟᱜ ᱛᱟᱵᱚᱱ ᱯᱮ᱾ ᱟᱨ ᱡᱟᱦᱟᱸ ᱠᱚᱨᱮᱱ ᱢᱮᱱᱟᱜ ᱯᱮ ᱠᱷᱟᱡ ᱥᱟᱦᱮᱵᱽᱜᱚᱸᱡᱽ ᱨᱮᱱ, ᱯᱟᱹᱠᱩᱲ ᱨᱮᱱ, ᱱᱚᱣᱟ ᱤᱧᱟᱹᱜ ᱪᱮᱱᱮᱞ HM Soren YouTube channel ᱯᱮ ᱧᱮᱞᱮᱫ ᱠᱟᱱ ᱠᱷᱟᱡ, ᱛᱚ ᱜᱟᱛᱮ ᱠᱚ, ᱟᱯᱮ ᱠᱚᱢᱮᱱᱴ ᱯᱮ, ᱚᱱᱟ ᱦᱚᱸᱧ ᱞᱟᱹᱭ ᱯᱮᱭᱟ ᱛᱤᱥ ᱟᱱᱮᱡ ᱦᱤᱡᱩᱜᱼᱟ ᱥᱮ ᱚᱠᱟ ᱫᱤᱱ ᱦᱤᱡᱩᱜᱼᱟ ᱟᱯᱮ ᱥᱮᱫ ᱨᱮ᱾ ᱛᱚ ᱜᱟᱛᱮ ᱠᱚ, ᱚᱱᱟ ᱠᱚᱦᱚᱸᱧ ᱞᱟᱹᱭ ᱟᱯᱮᱭᱟ ᱦᱟᱸᱜ᱾ ᱛᱚ ᱜᱟᱛᱮ ᱠᱚ, ᱱᱚᱝᱠᱟᱱᱟᱜ ᱟᱯᱰᱮᱴ ᱜᱮ ᱟᱯᱮ ᱠᱚ ᱞᱟᱹᱜᱤᱫ ᱟᱹᱰᱤ ᱩᱥᱟᱹᱨᱟ ᱩᱥᱟᱹᱨᱟᱧ ᱟᱹᱜᱩᱭᱟ᱾ ᱟᱨ ᱡᱩᱫᱤ HM Soren ᱵᱟᱯᱮ ᱥᱟᱵᱥᱠᱨᱟᱭᱤᱵ ᱠᱟᱜ ᱠᱷᱟᱡ, ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱣ ᱛᱟᱵᱚᱱ ᱯᱮ᱾ ᱟᱨ ᱵᱷᱤᱰᱤᱭᱳ ᱠᱩᱥᱤᱭᱟᱜ ᱠᱷᱟᱡ ᱞᱟᱭᱤᱠ ᱠᱟᱛᱟ ᱵᱚᱱ ᱯᱮ ᱜᱟᱛᱮ ᱠᱚ᱾ ᱟᱨ ᱡᱟᱦᱟᱱᱟᱜ ᱥᱟᱣᱟᱞ ᱢᱮᱱᱟᱜ ᱠᱟᱜ ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱟᱯᱮᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱤᱦᱤᱧ ᱞᱟᱹᱜᱤᱫ ᱫᱚ ᱡᱚᱦᱟᱨ, ᱡᱚᱭ ᱦᱤᱱᱫ, ᱵᱟᱱᱫᱮ ᱢᱟᱛᱨᱚᱢ᱾